ᱱᱚᱣᱟ ᱵᱚᱦᱚᱜ ᱩᱵ ᱠᱟᱞᱟᱨ ᱠᱟᱛᱮ ᱪᱮᱫ ᱞᱮᱠᱟᱧ ᱧᱮᱞᱚᱜ ᱠᱟᱱ ᱛᱟᱵᱚᱱᱟ, ᱟᱯᱮᱭᱟᱜ ᱠᱚᱢᱮᱱᱴ ᱵᱚᱠᱥ ᱨᱮ ᱯᱷᱤᱰᱵᱮᱠ ᱯᱮ ᱮᱢᱟ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱛᱮᱦᱮᱧᱟᱜ ᱱᱟᱣᱟ ᱵᱷᱤᱰᱤᱭᱳ ᱨᱮ᱾ ᱛᱮᱦᱮᱧ ᱫᱚ ᱱᱟᱦᱟᱜ ᱵᱩᱨᱩ ᱥᱮᱫ ᱤᱧ ᱪᱟᱞᱟᱣ ᱧᱚᱜ ᱞᱮᱱᱟ᱾ ᱵᱩᱨᱩ ᱥᱮᱫ ᱪᱟᱞᱟᱣ ᱧᱚᱜ ᱠᱟᱛᱮ ᱟᱫᱚ ᱱᱟᱦᱟᱜ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮ ᱱᱟᱥᱮᱱᱟᱜ ᱤᱧ ᱡᱤᱨᱟᱹᱣ ᱧᱚᱜ ᱞᱮᱱ ᱛᱟᱦᱮᱱ᱾ ᱟᱫᱚ ᱡᱤᱨᱟᱹᱣ ᱵᱟᱲᱟ ᱧᱚᱜ ᱠᱟᱛᱮ ᱱᱤᱛᱚᱜ ᱫᱚ ᱥᱠᱩᱞ ᱯᱮ ᱤᱫᱤ ᱦᱚᱴᱚ ᱠᱟᱭ ᱠᱟᱱᱟ ᱦᱩᱰᱤᱧ ᱫᱚ? ᱤᱫᱤ ᱦᱚᱴᱚ ᱠᱟᱭ ᱦᱩᱭᱩᱜᱼᱟ ᱥᱠᱩᱞ᱾ ᱨᱮᱢᱟ, ᱥᱠᱩᱞᱮᱢ ᱪᱟᱞᱟᱜᱼᱟ? ᱦᱳᱭ᱾ ᱥᱠᱩᱞ ᱪᱟᱞᱟᱜ ᱢᱮ, ᱦᱮᱸ? ᱚᱝᱜᱚᱱᱵᱟᱰᱤ᱾ ᱚᱝᱜᱚᱱᱵᱟᱰᱤᱢ ᱪᱟᱞᱟᱜᱼᱟ? ᱚ ᱦᱚᱸ᱾ ᱪᱮᱫᱟᱜ ᱠᱚ ᱟᱹᱜᱩ ᱠᱟᱜᱼᱟ? ᱥᱮᱛᱟᱜ ᱫᱚ ᱥᱠᱩᱞᱮᱢ ᱪᱟᱞᱟᱣ ᱞᱮᱱ ᱛᱟᱦᱮᱸᱫ? ᱦᱳᱭ᱾ ᱟᱢ ᱫᱚ ᱵᱩᱰᱷᱤ? ᱤᱧ ᱦᱚᱸᱧ ᱪᱟᱞᱟᱜ ᱞᱟᱹᱜᱤᱫ, ᱞᱮᱸᱡᱮᱨ ᱫᱟᱜ ᱛᱟᱠᱚᱧ ᱧᱮᱞ ᱟᱹᱜᱩ ᱞᱟᱹᱜᱤᱫ᱾ ᱞᱮᱸᱡᱮᱨ ᱫᱟᱜ ᱮᱢ ᱧᱮᱞ ᱟᱹᱜᱩᱭᱟ? ᱦᱳᱭ᱾ ᱦᱳᱭ, ᱪᱟᱞᱟᱜ ᱢᱮ, ᱦᱮᱸ? ᱦᱟᱭ᱾ ᱱᱤᱛᱚᱜ ᱫᱚ ᱱᱟᱦᱟᱜ ᱦᱩᱰᱤᱧᱤᱡ ᱠᱚ ᱤᱫᱤ ᱦᱚᱴᱚ ᱠᱟᱭ ᱠᱟᱱᱟ ᱚᱝᱜᱚᱱᱵᱟᱰᱤ, ᱟᱨ ᱚᱝᱜᱚᱱᱵᱟᱰᱤ ᱠᱷᱚᱱᱟᱜ ᱜᱮ ᱟᱹᱣᱨᱤ ᱚᱰᱚᱠᱚᱜᱼᱟᱭ ᱱᱟᱦᱟᱜ᱾ ᱟᱨ ᱩᱱᱤ ᱢᱟᱨᱟᱝᱤᱡ, ᱢᱟᱨᱟᱝᱤᱡ ᱵᱟᱝ, ᱛᱟᱞᱟᱭᱤᱡ ᱢᱮᱱᱟᱭᱟ, ᱛᱟᱞᱟᱭᱤᱡ ᱵᱟᱹᱵᱩ ᱫᱚ ᱚᱝᱜᱚᱱᱵᱟᱰᱤ ᱠᱷᱚᱱᱟᱜ ᱚᱰᱚᱠ ᱠᱟᱱᱟ ᱱᱟᱦᱟᱜ, ᱟᱨ ᱢᱟᱨᱟᱝ ᱦᱚᱸ ᱚᱰᱚᱠ ᱠᱟᱛᱮ ᱩᱱᱤ ᱢᱟ ᱦᱳᱥᱴᱮᱞ ᱨᱮ ᱵᱷᱚᱨᱛᱤ ᱠᱟᱫᱟ, ᱱᱚᱝᱠᱟ ᱦᱚᱸ ᱤᱧ ᱞᱟᱹᱭ ᱵᱟᱲᱟ ᱟᱠᱟᱫ ᱜᱮᱭᱟ᱾ ᱛᱚᱵᱮ ᱱᱤᱛᱚᱜ ᱫᱚ ᱵᱩᱨᱩ ᱥᱮᱫ ᱤᱧ ᱪᱟᱞᱟᱣ ᱞᱮᱱ ᱛᱟᱦᱮᱸᱫ ᱪᱮ, ᱮᱱᱠᱷᱟᱱ ᱞᱟᱸᱜᱟ ᱧᱚᱜ ᱜᱤᱧ ᱵᱩᱡᱷᱟᱹᱣ, ᱟᱫᱚ ᱱᱟᱥᱮᱱᱟᱜ ᱤᱧ ᱡᱤᱨᱟᱹᱣ ᱧᱚᱜᱚᱜᱼᱟ᱾ ᱱᱤᱛᱚᱜ ᱫᱚ ᱱᱟᱥᱮᱱᱟᱜ ᱤᱧ ᱡᱤᱨᱟᱹᱣ ᱧᱚᱜ ᱠᱟᱱᱟ ᱛᱟᱵᱚ᱾ ᱟᱹᱰᱤ ᱠᱚᱲᱟ ᱠᱷᱟᱹᱞᱤ ᱞᱟᱸᱜᱟ ᱜᱤᱧ ᱵᱩᱡᱷᱟᱹᱣ ᱠᱮᱜᱼᱟ᱾ ᱤᱧ ᱞᱮᱛᱟᱲ ᱞᱟᱲᱟᱣ ᱟᱠᱟᱫ, ᱫᱟᱬᱟ ᱟᱠᱟᱫᱟ, ᱟᱨ ᱪᱮᱫ ᱵᱟᱝ ᱞᱟᱸᱜᱟ ᱵᱟᱢ ᱵᱩᱡᱷᱟᱹᱣᱟ? ᱟᱹᱰᱤ ᱠᱚᱲᱟ ᱞᱟᱸᱜᱟ ᱜᱤᱧ ᱵᱩᱡᱷᱟᱹᱣ ᱠᱮᱜᱼᱟ᱾ ᱟᱫᱚ ᱱᱤᱛᱚᱜ ᱠᱟᱹᱡ ᱱᱟᱥᱮᱱᱟᱜ ᱤᱧ ᱡᱤᱨᱟᱹᱣ ᱧᱚᱜᱚᱜᱼᱟ ᱛᱟᱵᱚ᱾ ᱢᱤᱫ ᱡᱮᱠᱷᱟ ᱢᱟᱧ ᱮᱢ ᱟᱠᱟᱫ ᱱᱟᱦᱟᱜ ᱥᱟᱨᱚ, ᱟᱫᱚ ᱟᱪᱷᱟᱲᱤᱡ ᱜᱮ, ᱱᱤᱛ ᱟᱪᱷᱟᱲᱤᱡ ᱜᱮ ᱥᱟᱨᱮᱡ ᱟᱠᱟᱱᱟ ᱱᱟᱦᱟᱜ ᱱᱤᱛᱚᱜ ᱢᱟ᱾ ᱟᱫᱚ ᱚᱱᱟ ᱥᱟᱨᱚ ᱜᱮ ᱱᱟᱦᱟᱜ ᱱᱤᱛᱚᱜ ᱤᱫᱤ ᱠᱟᱛᱮ ᱱᱟᱦᱟᱜ ᱤᱧ ᱮᱨ ᱞᱟᱹᱜᱤᱫ ᱱᱟᱦᱟᱜ᱾ ᱱᱚᱜᱼᱚᱭ ᱛᱟᱨᱟ ᱯᱩᱨᱟᱹ ᱵᱟᱹᱞᱴᱤᱱ ᱨᱮ ᱥᱚᱝ ᱠᱟᱛᱮᱧ ᱫᱚᱦᱚ ᱟᱠᱟᱫᱼᱟ ᱟᱨ ᱱᱚᱣᱟ ᱜᱮ ᱱᱟᱦᱟᱜ ᱤᱧ ᱤᱫᱤᱭᱟ᱾ ᱟᱪᱷᱟᱲᱤᱡ ᱜᱮ ᱱᱤᱱᱟᱹᱜ ᱜᱮ ᱥᱟᱨᱮᱡ ᱟᱠᱟᱱᱟ᱾ ᱵᱟᱹᱫᱽ ᱨᱮ ᱫᱟᱜ ᱜᱮᱛᱚ ᱵᱟᱭ ᱠᱚᱢᱚᱜ ᱠᱟᱱᱟ᱾ ᱫᱟᱜ ᱠᱚ ᱧᱩ ᱵᱟᱲᱟ ᱠᱟᱛᱮᱧ ᱪᱟᱞᱟᱜᱼᱟ᱾ ᱟᱹᱰᱤ ᱠᱚᱲᱟᱭ ᱥᱤᱛᱩᱝ ᱮᱫ ᱫᱚ᱾ ᱱᱤᱭᱟᱹ ᱵᱟᱨᱥᱤᱧ ᱯᱮ ᱫᱤᱱ ᱱᱚᱝᱠᱟ ᱥᱤᱛᱩᱝ ᱟᱠᱟᱫᱼᱟ, ᱫᱚᱢᱮ ᱥᱤᱛᱩᱝ ᱟᱠᱟᱫᱼᱟ, ᱮᱠᱫᱚᱢ ᱵᱚᱦᱚᱜ ᱠᱚ ᱪᱟᱜᱟᱲᱚᱜ ᱞᱮᱠᱟᱢ ᱵᱩᱡᱷᱟᱹᱣᱟ᱾ ᱟᱫᱚᱧ ᱢᱮᱛᱟᱣ ᱠᱟᱱᱟ, ᱫᱟᱜ ᱠᱚ ᱮᱢᱟᱹᱧ ᱯᱮ ᱟᱨ ᱧᱩ ᱠᱟᱛᱮᱧ ᱪᱟᱞᱟᱜᱼᱟ᱾ ᱱᱚᱜᱼᱚᱭ ᱛᱟᱵᱚ ᱵᱟᱥᱠᱮ ᱫᱟᱜ ᱯᱩᱨᱟᱹ ᱵᱩᱞᱩᱝ ᱢᱮᱥᱟ ᱜᱷᱟᱱᱴᱟ ᱠᱟᱛᱮ ᱠᱚ ᱮᱢ ᱟᱠᱟᱫᱤᱧᱟ᱾ ᱟᱫᱚ ᱧᱩ ᱧᱚᱜᱟᱹᱧ ᱛᱟᱵᱚ᱾ ᱧᱩ ᱧᱚᱜ ᱠᱟᱛᱮ ᱱᱟᱦᱟᱜ ᱤᱧ ᱪᱟᱞᱟᱜᱼᱟ ᱥᱤᱫᱷᱟᱹ ᱵᱟᱹᱫᱽ ᱩᱛᱟᱹᱨ, ᱵᱟᱹᱫᱽ ᱨᱮᱵᱚᱱ ᱧᱟᱯᱟᱢᱟ᱾ ᱵᱟᱹᱫᱽ ᱢᱟᱧ ᱥᱮᱴᱮᱨᱮᱱ ᱜᱮᱭᱟ, ᱟᱫᱚ ᱱᱤᱛᱚᱜ ᱫᱚ ᱱᱟᱦᱟᱜ ᱤᱧ ᱥᱤᱯᱤ ᱧᱚᱜᱟ ᱛᱟᱵᱚ᱾ ᱱᱚᱜᱼᱚᱭ ᱥᱟᱨᱚ ᱠᱚ ᱱᱟᱦᱟᱜ ᱵᱚᱱ ᱧᱮᱞ ᱢᱟᱵᱚᱱ ᱧᱮᱞ ᱵᱟᱲᱟ ᱧᱚᱜ ᱠᱮᱫ ᱜᱮᱭᱟ, ᱟᱫᱚ ᱱᱚᱣᱟ ᱜᱮ ᱱᱟᱦᱟᱜ ᱤᱧ ᱥᱤᱯᱤ ᱧᱚᱜᱟ᱾ ᱥᱤᱯᱤ ᱧᱚᱜ ᱠᱟᱛᱮ ᱟᱫᱚ ᱱᱟᱦᱟᱜ ᱤᱧ ᱮᱨᱟ᱾ ᱱᱤᱛᱚᱜ ᱫᱚ ᱱᱟᱦᱟᱜ ᱛᱟᱵᱚ ᱥᱟᱨᱚᱧ ᱮᱨ ᱦᱩᱭ ᱜᱚᱫ ᱟᱠᱟᱫᱼᱟ᱾ ᱟᱫᱚ ᱥᱟᱨᱚ ᱢᱟᱧ ᱮᱨ ᱦᱩᱭ ᱠᱮᱫ ᱜᱮᱭᱟ, ᱟᱫᱚ ᱱᱤᱛᱚᱜ ᱪᱮᱫ ᱤᱧ ᱪᱤᱠᱟᱹᱭᱟ? ᱟᱨ ᱵᱟᱨᱭᱟ ᱯᱮᱭᱟ ᱵᱟᱹᱫᱽ ᱜᱟᱱᱤᱧ ᱧᱮᱞ ᱛᱟᱨᱟ ᱧᱚᱜᱟ, ᱪᱮᱫ ᱞᱮᱠᱟ ᱫᱟᱜ ᱠᱚ ᱠᱚᱢ ᱟᱠᱟᱱᱟ ᱪᱮ ᱵᱟᱝᱟ᱾ ᱡᱩᱫᱤ ᱫᱟᱜ ᱠᱚ ᱱᱟᱦᱟᱜ ᱠᱚᱢ ᱟᱠᱟᱱ ᱜᱮᱭᱟ ᱛᱟᱵᱚ ᱱᱟᱦᱟᱜ, ᱮᱱᱠᱷᱟᱱ ᱫᱚ ᱱᱟᱦᱟᱜ ᱟᱨ ᱢᱤᱫ ᱡᱚᱠᱷᱟᱧ ᱦᱤᱡᱩᱜᱼᱟ, ᱚᱱᱟ ᱠᱚᱧ ᱮᱨ ᱠᱟᱜᱼᱟ᱾ ᱱᱚᱣᱟ ᱵᱟᱹᱫᱽ ᱨᱮᱢᱟ ᱱᱚᱝᱠᱟ ᱛᱮᱦᱮᱧ ᱦᱚᱸ ᱜᱷᱟᱲ ᱜᱷᱟᱲ ᱜᱮ ᱞᱤᱸᱜᱤᱱ ᱠᱟᱱᱟ᱾ ᱦᱚᱞᱟ ᱜᱚᱴᱟᱧ ᱮᱥᱮᱫ ᱵᱟᱲᱟ ᱞᱮᱫ ᱛᱟᱦᱮᱱ, ᱟᱨᱦᱚᱸ ᱚᱠᱟ ᱥᱮᱫ ᱠᱷᱚᱱᱟᱜ ᱪᱚ ᱵᱚᱞᱚ ᱦᱤᱡᱩᱜ ᱠᱟᱱᱟ᱾ ᱟᱫᱚ ᱱᱚᱰᱮ ᱫᱚᱧ ᱢᱮᱱᱮᱫᱼᱟ ᱵᱟᱠᱷᱟᱱ ᱫᱚ ᱵᱟᱹᱧ ᱮᱨᱟ᱾ ᱟᱫᱚ ᱱᱤᱛᱚᱜ ᱚᱲᱟᱜ ᱥᱮᱫ ᱜᱤᱧ ᱨᱩᱣᱟᱹᱲᱟ᱾ ᱟᱫᱚ ᱮᱱᱟᱝ ᱠᱚ ᱢᱮᱱ ᱵᱟᱲᱟ ᱧᱚᱜᱮᱫ ᱛᱟᱦᱮᱸᱫ ᱪᱮ ᱦᱤᱨᱳ ᱧᱚᱜ ᱢᱮᱭᱟᱞᱮ᱾ ᱟᱫᱚ ᱚᱱᱟᱜᱮ ᱱᱟᱦᱟᱜ ᱚᱲᱟᱜ ᱥᱮᱫ ᱤᱧ ᱪᱟᱞᱟᱜᱼᱟ ᱟᱨᱤᱧ ᱦᱤᱨᱳ ᱧᱚᱜᱚᱜᱼᱟ ᱛᱟᱵᱚ᱾ ᱟᱨ ᱱᱤᱛᱚᱜ ᱫᱚ ᱱᱟᱥᱮᱱᱟᱜ ᱤᱧ ᱠᱚᱞᱚᱨ ᱵᱟᱲᱟ ᱧᱚᱜ ᱞᱮᱜᱮ᱾ ᱟᱨ ᱩᱱᱤ ᱟᱨᱴᱤᱥᱴ ᱢᱮᱱ ᱫᱚ ᱛᱟᱹᱞᱤᱧ ᱫᱚ ᱫᱩᱲᱩᱵ ᱟᱠᱟᱱᱟ᱾ ᱩᱱᱤ ᱯᱩᱨᱟᱹ ᱠᱚᱞᱚᱨ ᱢᱮᱱ, ᱟᱨᱴᱤᱥᱴ ᱢᱮᱱ᱾ ᱚᱱᱟ ᱠᱚ ᱠᱚᱞᱚᱨ ᱵᱟᱲᱟ ᱧᱚᱜ ᱠᱟᱛᱮ ᱪᱮᱫ ᱞᱮᱠᱟ ᱦᱤᱨᱳ ᱱᱟᱦᱟᱜ ᱤᱧ ᱧᱮᱞᱚᱜ ᱠᱟᱱᱟ, ᱱᱤᱦᱟᱹᱛ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱵᱟᱯᱮ ᱠᱚᱢᱮᱱᱴ ᱵᱟᱲᱟ ᱦᱚᱪᱚᱭᱟ ᱮᱱᱠᱷᱟᱱ ᱛᱚ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱞᱮᱠᱟ ᱵᱷᱤᱰᱤᱭᱳ ᱠᱚ ᱧᱮᱞ ᱵᱟᱲᱟ ᱠᱟᱛᱮ ᱯᱮ ᱵᱩᱡᱷᱟᱹᱣᱮᱫᱼᱟ᱾ ᱡᱟᱦᱟᱱᱟᱜ ᱜᱮ ᱛᱟᱵᱚ ᱞᱟᱹᱭ ᱵᱟᱲᱟ ᱧᱚᱜ ᱯᱮ᱾ ᱟᱪᱪᱷᱟ ᱴᱷᱤᱠ ᱜᱮᱭᱟ, ᱦᱟᱯᱮ ᱱᱤᱛᱚᱜ ᱛᱚᱵᱮᱧ ᱠᱚᱞᱚᱨ ᱧᱚᱜ ᱞᱮᱜᱮ ᱛᱟᱵᱚ᱾ ᱱᱚᱣᱟ ᱵᱚᱦᱚᱜ ᱩᱵ ᱠᱚᱞᱚᱨ ᱠᱟᱛᱮ ᱪᱮᱫ ᱞᱮᱠᱟᱧ ᱧᱮᱞᱚᱜ ᱠᱟᱱ ᱛᱟᱵᱚᱱᱟ, ᱟᱯᱮᱭᱟᱜ ᱠᱚᱢᱮᱱᱴ ᱵᱚᱠᱥ ᱨᱮ ᱯᱷᱤᱰᱵᱮᱠ ᱯᱮ ᱮᱢᱟ᱾ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱫᱟᱨᱟᱭ ᱠᱟᱱ ᱵᱷᱤᱰᱤᱭᱳ, ᱫᱚᱥᱟᱨ ᱵᱷᱤᱰᱤᱭᱳ ᱨᱮ ᱛᱟᱺᱜᱤ ᱛᱟᱲᱟᱜ ᱨᱮᱵᱚ ᱛᱟᱦᱮᱱ ᱢᱟ᱾ ᱢᱟ ᱛᱚᱵᱮ, ᱫᱮᱞᱟ ᱵᱚᱱ᱾